ତୋ ୱିଥ୍ ପ୍ରୁଫ୍ ବି ନେଇକି ଆସିବି, ତମେ ଟେନସନ ନିଅନି, ଠିକ ଅଛି? ମୁଁ ଖାଲି ଯେହେତୁ ସେମାନେ ସୋସିଆଲ ମିଡିଆରେ ଇଏ ହଉଛନ୍ତି ନା, ସୋସିଆଲ ମିଡିଆରେ ତ ମତେ ନ୍ୟାୟ ମିଳିବନି, ମତେ ମିଳିବ ସୋସିଆଲ ମିଡିଆକୁ ମୁଁ ମୋ ନାଁ ଯୋଉଟା ଖରାପ ହଉଛି ସେଠୁ କାଢିବି। ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱥᱟᱱᱛᱟᱲ ᱥᱟᱶᱛᱟ ᱭᱩᱴᱩᱵᱽ ᱪᱮᱱᱮᱞ ᱨᱮ᱾ ᱥᱟᱱᱟᱢ ᱠᱚ ᱥᱟᱨᱴ ᱜᱚᱰ ᱡᱚᱦᱟᱨ᱾ ᱛᱚ ᱯᱷᱟᱭᱱᱟᱞᱤ ᱞᱚᱵᱚ ᱦᱟᱸᱥᱫᱟ ᱨᱤᱯᱞᱟᱭ ᱵᱷᱤᱰᱤᱭᱳ ᱦᱮᱡ ᱮᱱ ᱛᱟᱭᱟ᱾ ᱛᱚ ᱪᱮᱫ ᱠᱚᱭ ᱢᱮᱢᱮᱱ ᱠᱟᱱᱟ, ᱚᱱᱟ ᱠᱚ ᱱᱤᱭᱮ ᱵᱚᱱ ᱜᱟᱯᱟᱞ ᱢᱟᱨᱟᱜᱼᱟ᱾ ᱟᱨ ᱪᱚᱞᱚ ᱛᱟᱦᱚᱞᱮ ᱚᱱᱟ ᱵᱷᱤᱰᱤᱭᱳ ᱵᱚᱱ ᱧᱮᱞᱟ ᱟᱨ ᱪᱚᱞᱚ ᱵᱚᱱ ᱥᱴᱟᱨᱴ ᱠᱟᱜ ᱞᱮᱜᱮ ᱵᱷᱤᱰᱤᱭᱳ᱾ ୱିଥ୍ ପ୍ରୁଫ୍ ବି ନେଇକି ଆସିବି, ତମେ ଟେନସନ ନିଅନି, ଠିକ ଅଛି? ମୁଁ ଖାଲି ଯେହେତୁ ସେମାନେ ସୋସିଆଲ ମିଡିଆରେ ଇଏ ହଉଛନ୍ତି ନା, ସୋସିଆଲ ମିଡିଆରେ ତ ମତେ ନ୍ୟାୟ ମିଳିବନି, ମତେ ମିଳିବ ସୋସିଆଲ ମିଡିଆକୁ ମୁଁ ମୋ ନାଁ ଯୋଉଟା ଖରାପ ହଉଛି ସେଠୁ କାଢିବି। ଏ ଯୋଉ କେସ୍ ତା ପଛରେ ବହୁତ ସେ ଝିଅ ଗୋଟେ ରହସ୍ୟମୟ, ବୁଝିଲ? ସତ କହିବି, ସତ ୱିଥ୍ ପ୍ରୁଫ୍ ବି ନେଇକି ଆସିବି, ତମେ ଟେନସନ ନିଅନି, ଠିକ ଅଛି? ମୁଁ ଖାଲି ଯେହେତୁ ସେମାନେ ସୋସିଆଲ ମିଡିଆରେ ଇଏ ହଉଛନ୍ତି ନା, ସୋସିଆଲ ମିଡିଆରେ ତ ମତେ ନ୍ୟାୟ ମିଳିବନି, ମତେ ମିଳିବ ସୋସିଆଲ ମିଡିଆକୁ ମୁଁ ମୋ ନାଁ ଯୋଉଟା ଖରାପ ହଉଛି ସେଠୁ କାଢିବି। କିନ୍ତୁ ମେନ୍ ଜିନିଷ ହଉଛି କେସ୍ ହେଇଛି, ତା ପଛରେ ବହୁତ ସେ ଝିଅ ଗୋଟେ ରହସ୍ୟମୟ, ବୁଝିଲ? ᱞᱚᱵᱚ ᱡᱟᱦᱟᱸ ᱨᱮᱯᱮ ᱧᱟᱢᱮ ᱫᱟᱞᱮ ᱯᱮ᱾ ᱦᱮᱸ, ᱞᱮ ᱫᱟᱞ ᱜᱚᱡ ᱠᱮᱫᱮᱭᱟ᱾ ଖାଲି ଯେହେତୁ ସେମାନେ ସୋସିଆଲ ମିଡିଆରେ ଇଏ ହଉଛନ୍ତି ନା, ସୋସିଆଲ ମିଡିଆରେ ତ ମତେ ନ୍ୟାୟ ମିଳିବନି, ମତେ ମିଳିବ ସୋସିଆଲ ମିଡିଆକୁ ମୁଁ ମୋ ନାଁ ଯୋଉଟା ଖରାପ ହଉଛି ସେଠୁ କାଢିବି। କିନ୍ତୁ ମେନ୍ ଜିନିଷ ହଉଛି କେସ୍ ହେଇଛି, ତା ପଛରେ ବହୁତ ସେ ଝିଅ ଗୋଟେ ରହସ୍ୟମୟ, ବୁଝିଲ? ତମେ ଶୁଣିଲେ ତମ ମୁଣ୍ଡ ବି ଖରାପ ହେଇଯିବ ତ। ବହୁତ ବଢିଆ, ବହୁତ ବଢିଆ। ସତଟାକୁ ସବୁବେଳେ ସାମ୍ନା ᱢᱮᱱ ᱦᱚᱪᱚᱭᱮᱫᱟ ᱡᱮ ᱥᱳᱥᱟᱞ ᱢᱤᱰᱤᱭᱟ ᱨᱮ ᱤᱧ ᱪᱮᱫᱟᱜ ᱵᱟᱹᱧ ᱦᱤᱡᱩᱜ ᱠᱟᱱᱟ, ᱠᱟᱨᱚᱱ ᱫᱚ ᱦᱩᱭᱩᱜ ᱠᱟᱱᱟ ᱥᱳᱥᱟᱞ ᱢᱤᱰᱤᱭᱟ ᱨᱮ ᱦᱮᱡ ᱠᱟᱛᱮ ᱤᱧ ᱫᱚ ᱠᱳᱱᱳ ᱯᱷᱟᱭᱥᱟᱞᱟ ᱫᱚ ᱵᱟᱹᱧ ᱧᱟᱢᱟ, ᱥᱚᱴᱷᱤᱠ ᱵᱤᱪᱟᱹᱨ ᱫᱚ ᱵᱟᱹᱧ ᱧᱟᱢᱟ᱾ ᱛᱟᱦᱚᱞᱮ ᱤᱧ ᱪᱮᱫᱟᱜ ᱤᱧ ᱦᱤᱡᱩᱜᱼᱟ? ᱤᱧ ᱦᱤᱡᱩᱜ ᱟᱹᱧ ᱡᱷᱚᱛᱚ ᱡᱟᱦᱟᱸ ᱥᱟᱹᱨᱤᱭᱟᱜ ᱠᱟᱱᱟ, ᱥᱟᱪᱪᱟ ᱥᱟᱵᱩᱛ, ᱥᱟᱪᱪᱟ ᱥᱚᱴᱷᱤᱠ ᱮᱵᱷᱤᱰᱮᱱᱥ ᱟᱹᱜᱩ ᱠᱟᱛᱮᱧ ᱥᱮᱴᱮᱨᱚᱜᱼᱟ ᱟᱨᱤᱧ ᱫᱤᱥᱚᱢ ᱥᱟᱢᱟᱝ ᱨᱤᱧ ᱥᱚᱫᱚᱨᱟ᱾ ᱛᱚ ᱟᱹᱣᱲᱟᱹ ᱛᱮᱜᱮ ᱦᱟᱱᱟ ᱱᱤᱭᱟᱹ ᱠᱚᱵᱚᱱ ᱢᱮᱛᱟᱭ ᱠᱟᱱᱟ ᱞᱚᱵᱚ ᱦᱟᱸᱥᱫᱟ, ᱟᱞᱛᱩ ᱯᱷᱟᱞᱛᱩ, ᱵᱟᱝ ᱵᱩᱡᱽ ᱛᱮᱜᱮ᱾ ᱱᱚᱰᱮ ᱵᱚᱱ ᱵᱩᱡᱽ ᱫᱟᱲᱮᱭᱟᱜ ᱠᱟᱱᱟ ᱡᱟᱦᱟᱱᱟᱜ ᱥᱴᱮᱯ ᱮ ᱦᱟᱛᱟᱣ ᱮᱫᱟ ᱞᱚᱵᱚ ᱦᱟᱸᱥᱫᱟ, ᱮᱵᱷᱤᱰᱮᱱᱥ ᱟᱹᱜᱩ ᱠᱟᱛᱮ ᱥᱮᱴᱮᱨᱚᱜ ᱞᱟᱹᱜᱤᱫ ᱠᱟᱱᱟᱭ ᱢᱮᱱ ᱮᱫᱟᱭ᱾ ᱛᱟᱨ ᱢᱟᱱᱮ ᱡᱟᱦᱟᱱᱟᱜ ᱢᱟ ᱡᱟᱦᱟᱱᱟᱜ ᱚᱱᱠᱟ ᱞᱮᱠᱟᱱᱟᱜ ᱯᱨᱚᱢᱟᱱ ᱟᱛᱮᱫ ᱜᱮᱭ ᱥᱮ ᱯᱨᱩᱯᱷ ᱟᱛᱮᱫ ᱜᱮ ᱥᱮᱴᱮᱨᱚᱜᱼᱟ, ᱡᱟᱦᱟᱱᱟᱜ ᱚᱱᱠᱟ ᱞᱮᱠᱟᱱᱟᱜ ᱯᱨᱩᱯᱷ ᱮ ᱩᱫᱩᱜᱟ, ᱦᱮᱸ ᱥᱮ ᱵᱟᱝ? ᱟᱨ ᱡᱟᱦᱟᱸ ᱛᱤᱱᱟᱹᱜ ᱠᱚ ᱵᱷᱳᱜ ᱵᱟᱲᱟᱭᱮᱫᱟ ᱱᱩᱠᱩ ᱤᱥᱟᱹᱭ ᱥᱟᱱᱛᱟᱞ ᱠᱚ ᱥᱟᱶᱛᱮ ᱞᱩᱨᱩ ᱜᱟᱹᱭ, ᱯᱟᱜᱽᱞᱤ ᱠᱩᱲᱤ, ᱩᱱᱠᱩ ᱡᱟᱦᱟᱸ ᱠᱚ ᱵᱷᱳᱜ ᱵᱟᱲᱟᱭᱮᱫ, ᱩᱱᱠᱩ ᱯᱷᱟᱞᱛᱩ ᱵᱚᱠᱣᱟᱥ ᱠᱩᱲᱤ ᱠᱟᱱᱟ ᱠᱚ ᱩᱱᱠᱩ ᱫᱚ᱾ ᱩᱱᱠᱩ ᱫᱚ ᱥᱟᱱᱛᱟᱲᱟᱜ ᱠᱟᱹᱴᱤᱡ ᱠᱷᱩᱫ ᱠᱚ ᱧᱮᱞ ᱞᱮᱠᱷᱟᱱ ᱜᱮ ᱩᱱᱠᱩ ᱫᱚᱠᱚ ᱛᱟᱭᱚᱢ ᱨᱮᱠᱚ ᱞᱟᱜᱟᱜᱼᱟ᱾ ᱟᱹᱰᱤ ᱵᱚᱠᱟ ᱪᱳᱫᱟ ᱦᱚᱲ ᱠᱟᱱᱟ ᱠᱚ ᱩᱱᱠᱩ ᱫᱚ᱾ ᱛᱚ ᱥᱟᱹᱨᱤ ᱥᱚᱴᱷᱤᱠᱟᱜ ᱚᱠᱟ ᱠᱟᱱᱟ ᱚᱠᱟ, ᱚᱱᱟ ᱦᱚᱸ ᱵᱟᱝᱠᱚ ᱵᱤᱪᱟᱹᱨ ᱦᱚᱪᱚᱣᱟᱜ ᱠᱟᱱᱟ, ᱚᱱᱟ ᱦᱚᱸ ᱵᱤᱪᱟᱹᱨ ᱠᱟᱛᱮ ᱵᱟᱝᱠᱚ ᱧᱮᱞ ᱦᱚᱪᱚᱣᱟᱜ ᱠᱟᱱᱟ᱾ ᱫᱟᱵᱟᱣ ᱨᱮᱱᱟᱜ ᱠᱚ ᱪᱮᱥᱴᱟᱭᱮᱫᱟ, ᱡᱳᱨ ᱡᱚᱵᱚᱥᱛᱤ ᱞᱚᱵᱚ ᱦᱟᱸᱥᱫᱟ ᱞᱟᱛᱟᱨ ᱨᱮ ᱟᱬᱜᱚ ᱨᱮᱱᱟᱜ ᱠᱚ ᱪᱮᱥᱴᱟᱭᱮᱫᱟ᱾ ᱛᱚ ᱚᱱᱟ ᱥᱟᱶ ᱥᱟᱶᱛᱮ ᱥᱩᱱᱫᱚᱨ ᱢᱳᱦᱚᱱ ᱜᱚᱢᱠᱮ ᱛᱟᱹᱠᱤᱱ ᱪᱮᱫ ᱠᱤᱱ ᱢᱮᱱᱫᱟ ᱚᱱᱟ ᱵᱚᱱ ᱧᱮᱞ ᱠᱟᱜ ᱞᱮᱜᱮ, ᱛᱟᱨᱯᱚᱨ ᱱᱚᱰᱮ ᱜᱮ ᱵᱷᱤᱰᱤᱭᱳ ᱫᱚᱵᱚᱱ ᱢᱩᱪᱟᱹᱫᱟ᱾ ᱪᱚᱞᱚ, ᱱᱚᱣᱟ ᱨᱮᱭᱟᱜ ᱯᱨᱚᱢᱟᱱ ᱢᱮᱱᱟᱜᱼᱟ᱾ ᱟᱜᱟᱨ ᱠᱳᱨᱴ ᱮ ᱠᱚᱠᱚᱭᱟ, ᱠᱳᱨᱴ ᱨᱮ ᱛᱤᱸᱜᱩ ᱞᱟᱹᱜᱤᱫ ᱨᱮᱰᱤ ᱢᱮᱱᱟᱜ ᱵᱚᱱᱟ᱾ ᱮᱠ᱾ ᱫᱩᱭ ᱦᱩᱭᱩᱜ ᱠᱟᱱᱟ, ᱥᱮᱠᱮᱱᱰ ᱨᱮ ᱦᱩᱭᱩᱜ ᱠᱟᱱᱟ ᱱᱚᱣᱟ, ᱤᱧ ᱫᱚ ᱱᱚᱣᱟ ᱱᱟᱦᱟᱜ ᱱᱩᱭ ᱞᱚᱵᱚ ᱦᱟᱸᱥᱫᱟ ᱤᱧ ᱦᱤᱨᱳᱭ ᱠᱟᱱᱟ, ᱡᱮ ᱱᱩᱭ ᱥᱟᱞᱚᱢᱤ ᱤᱧ ᱦᱤᱨᱳᱭᱤᱱ ᱠᱟᱱᱟ, ᱚᱱᱟ ᱨᱮ ᱫᱚ ᱵᱟᱹᱱᱩᱜ ᱤᱧᱟ᱾ ᱤᱧ ᱫᱚ ᱱᱚᱣᱟ ᱨᱮ ᱢᱤᱱᱟᱹᱧᱟ᱾ ᱢᱤᱫ ᱞᱮᱛᱟᱲ ᱜᱮ ᱱᱚᱣᱟ ᱫᱚ, ᱡᱟᱦᱟᱸᱭ ᱜᱮᱠᱚ ᱨᱳᱥᱴ ᱠᱮᱫ, ᱡᱟᱦᱟᱸᱭ ᱜᱮ ᱡᱟᱦᱟᱱᱟᱜ ᱢᱮᱛᱟᱜ ᱛᱤᱧ, ᱡᱟᱦᱟᱱᱟᱜ ᱜᱮ ᱫᱩᱥᱟᱹᱣ ᱠᱤᱫᱤᱧ, मैं हिलने वाला नहीं हूँ, डरने वाला नहीं हूँ, कोई कुछ नहीं कर पाएगा। ᱠᱟᱨᱚᱱ ᱫᱚ ᱢᱤᱫᱴᱟᱝ ᱜᱮ, ᱤᱧ ᱫᱚ ᱱᱚᱣᱟᱧ ᱠᱷᱚᱡ ᱠᱟᱱᱟ, ᱤᱧ ᱫᱚ ᱱᱚᱣᱟᱧ ᱢᱮᱱᱮᱜᱼᱟ, ᱟᱜᱟᱨ ᱵᱚᱱ ᱵᱤᱪᱟᱹᱨ ᱠᱷᱟᱱ ᱫᱚ ᱢᱤᱫ ᱥᱟᱦᱟ ᱛᱮᱫᱚ ᱵᱟᱭ ᱵᱤᱪᱟᱹᱨᱚᱜᱼᱟ, ᱵᱟᱱᱟᱨ ᱥᱟᱦᱟ ᱨᱮᱭᱟᱜ, ᱵᱟᱱᱟᱨ ᱥᱟᱦᱟ ᱨᱮᱭᱟᱜ ᱛᱮ ᱵᱤᱪᱟᱹᱨᱚᱜᱼᱟ᱾ ᱦᱚᱲᱮ ᱫᱩᱲᱩᱵ ᱠᱚᱜᱼᱟ, ᱱᱚᱣᱟ ᱥᱟᱦᱟ ᱨᱮ ᱢᱤᱫ ᱦᱚᱲᱮ ᱫᱩᱲᱩᱵ ᱠᱚᱜᱼᱟ, ᱟᱨ ᱩᱱᱠᱤᱱ ᱵᱚᱱ ᱠᱩᱞᱤ ᱠᱤᱱᱟ, ᱱᱩᱭᱟᱜ ᱯᱨᱚᱢᱟᱬ ᱵᱚ ᱚᱰᱚᱠᱟ, ᱱᱩᱭᱟᱜ ᱯᱨᱚᱢᱟᱬ ᱵᱚᱱ ᱚᱰᱚᱠᱟ, ᱟᱨ ᱚᱱᱟ ᱵᱚᱱ ᱵᱤᱪᱟᱹᱨᱟ, ᱛᱩᱱᱠᱷᱤ ᱛᱚᱞᱟᱥᱟ᱾ ᱚᱱᱟ ᱠᱚ ᱢᱮᱛᱟᱜ ᱠᱟᱱᱟ ᱵᱤᱪᱟᱹᱨ ᱫᱚ᱾ ᱢᱤᱫ ᱦᱚᱲᱟᱜ ᱜᱮᱢ ᱢᱮᱱᱟ, ᱞᱚᱵᱚᱣᱟᱜ ᱦᱚᱸᱛᱚᱧ ᱨᱚᱲᱮᱜᱼᱟ, ᱞᱚᱵᱚᱣᱟᱜ ᱦᱚᱸᱧ ᱢᱮᱱᱮᱜᱼᱟ, ᱠᱩᱲᱤᱭᱟᱜ ᱦᱚᱸᱧ ᱢᱮᱱᱮᱜᱼᱟ, ᱢᱮᱱᱠᱷᱟᱱ ᱠᱩᱲᱤᱭᱟᱜ ᱫᱚ ᱢᱤᱫᱴᱟᱝ ᱜᱟᱱ ᱯᱨᱚᱢᱟᱬ ᱦᱚᱸ ᱵᱟᱝ ᱦᱤᱡᱩᱜ ᱠᱟᱱᱟ, ᱠᱷᱟᱹᱞᱤ ᱞᱚᱵᱚ ᱜᱮ ᱦᱟᱱᱠᱟ ᱟᱠᱟᱫ, ᱞᱚᱵᱚ ᱜᱮ ᱱᱟᱝᱠᱟ ᱟᱠᱟᱫ᱾ ᱢᱤᱫᱴᱟᱝ ᱛᱤ ᱛᱮ ᱛᱟᱭᱚᱢᱟ ᱢᱤᱫ ᱫᱷᱟᱣ ᱦᱚᱸ ᱵᱟᱹᱧ ᱵᱤᱰᱟᱹ ᱜᱟᱱ ᱟᱠᱟᱫ ᱫᱚ ᱤᱧ ᱢᱟ, ᱱᱚᱝᱠᱟᱛᱮ ᱵᱟᱭ ᱜᱟᱱᱚᱜᱼᱟ᱾ ᱦᱚᱲ ᱫᱚᱠᱚ ᱜᱟᱱ ᱜᱮᱪᱚ, ᱤᱧ ᱵᱟᱹᱧ ᱜᱟᱱᱟ᱾ ᱛᱚ ᱠᱩᱪ ᱛᱚ ᱦᱮ, ᱞᱚᱵᱚᱱ ᱯᱟᱱᱛᱮ ᱛᱩᱫᱟ᱾ ᱡᱟᱦᱟᱸ ᱦᱤᱞᱳᱜ ᱥᱟᱞᱚᱢᱤ ᱵᱤᱴᱤ ᱜᱚᱡ ᱮᱱᱟᱭ, ᱤᱱᱟᱹ ᱢᱟᱲᱟᱝ ᱦᱤᱞᱳᱜᱟᱜ ᱯᱳᱥᱴ, ᱧᱟᱢ ᱟᱠᱟᱱᱟ, ᱤᱱᱟᱹ ᱢᱟᱲᱟᱝ ᱦᱤᱞᱳᱜᱟᱜ ᱯᱳᱥᱴ ᱧᱟᱢ ᱟᱠᱟᱱᱟ᱾ ᱛᱚᱠᱩ ᱫᱟᱥ ᱜᱟᱹᱰᱤ ᱠᱚ ᱡᱟᱦᱟᱸᱭ ᱜᱤᱯᱷᱴ ᱟᱠᱟᱣᱫᱮᱭᱟ, ᱞᱚᱵᱚ ᱴᱷᱮᱱ ᱠᱷᱚᱱᱮ ᱤᱫᱤ ᱟᱠᱟᱫ 4 ᱢᱟᱥ ᱨᱮ 2.5 ᱞᱚᱠᱷᱚ ᱴᱟᱠᱟ, ᱚᱱᱟ ᱦᱚᱸ ᱛᱚᱠᱩ ᱫᱟᱥ ᱮ ᱥᱮᱭᱟᱨ ᱟᱠᱟᱣᱫᱮᱭᱟ᱾ ᱛᱚ ᱥᱩᱱᱫᱚᱨ ᱢᱳᱦᱚᱱ ᱜᱚᱢᱠᱮ ᱱᱚᱣᱟ ᱢᱮᱢᱮᱱ ᱠᱟᱱᱟ ᱡᱮ, ᱞᱟᱹᱭᱫᱟ ᱡᱮ ᱵᱚᱸᱜᱟ ᱛᱟᱞᱟ, ᱡᱮ ᱦᱤᱞᱳᱜ ᱵᱚᱸᱜᱟ ᱛᱟᱞᱟᱭᱮᱱ ᱥᱳᱞᱳᱢᱚᱭ ᱢᱩᱨᱢᱩ, ᱚᱱᱟ ᱞᱟᱦᱟ ᱫᱤᱱ ᱨᱮᱱᱟᱜ ᱯᱳᱥᱴ ᱢᱮᱱᱟᱜᱼᱟ᱾ ᱢᱟᱱᱮ ᱚᱠᱚᱭ ᱠᱩᱞ ᱠᱟᱫᱮᱭᱟ ᱚᱱᱟ ᱯᱳᱥᱴ ᱫᱚ? ᱡᱩᱫᱤ ᱥᱳᱞᱳᱢᱚᱭ ᱢᱩᱨᱢᱩᱭ ᱠᱩᱞ ᱠᱟᱣᱫᱮᱭᱟ, ᱛᱟᱨ ᱢᱟᱱᱮ ᱱᱚᱰᱮ ᱵᱩᱡᱩᱜᱚᱜ ᱠᱟᱱᱟ ᱡᱮ ᱡᱟᱦᱟᱸᱭ ᱛᱟᱹᱯᱩ ᱫᱟᱥ, ᱩᱱᱤ ᱢᱟᱨᱰᱟᱨ ᱨᱮᱱᱟᱜ ᱪᱚᱠᱨᱟᱱᱛᱚ ᱞᱮᱫᱟᱭ, ᱚᱱᱠᱟ ᱵᱩᱡᱩᱜᱚᱜ ᱠᱟᱱᱟ᱾ ᱠᱤᱱᱛᱩ ᱥᱟᱹᱨᱤ ᱜᱷᱚᱴᱚᱱᱟ ᱫᱚ ᱚᱠᱟ ᱠᱟᱱᱟ? ᱞᱚᱵᱚ ᱦᱟᱸᱥᱫᱟ ᱵᱟᱭ ᱦᱮᱡ ᱞᱮᱱᱠᱷᱟᱱ ᱫᱚ ᱵᱟᱝ ᱵᱩᱡᱩᱜᱚᱜ ᱠᱟᱱᱟ᱾ ᱴᱷᱤᱠ ᱜᱮᱭᱟ, ᱴᱷᱤᱠ ᱜᱮᱭᱟ, ᱛᱟᱦᱚᱞᱮ ᱱᱚᱰᱮ ᱵᱚᱱ ᱢᱩᱪᱟᱹᱫ ᱠᱟᱜ ᱠᱟᱱᱟ᱾ ᱥᱟᱱᱟᱢ ᱜᱟᱛᱮ ᱠᱚ ᱡᱚᱦᱟᱨ᱾